ᱛᱟᱵᱚᱱᱟ, ᱮᱢᱯᱤ ᱢᱮᱱᱟᱜ ᱠᱚ ᱛᱟᱵᱚᱱᱟ, ᱛᱮᱦᱮᱧ ᱫᱚ ᱜᱟᱡᱚᱞ ᱫᱚ ᱪᱮᱫᱟᱜ ᱵᱟᱵᱚ ᱮᱥᱮᱫ ᱫᱟᱲᱮᱭᱟᱫᱟ? ᱪᱮᱫᱟᱜ ᱵᱟᱵᱚ ᱛᱮᱯᱮᱫ ᱫᱟᱲᱮᱭᱟᱫᱟ? ᱦᱚᱲ ᱫᱚ ᱠᱤ ᱵᱟᱹᱱᱩᱜ ᱵᱚᱱᱟ? আমরা কি আদিবাসীরা নেই? দিনের পর দিন আদিবাসীরা যেভাবে বঞ্চিত হচ্ছে সর্বক্ষেত্রে, আমরা বক্তব্য দীর্ঘায়িত করব না। আমাদের বক্তব্য হচ্ছে যে আদিবাসী সমাজ পৃথিবীর ইতিহাসে বা ভারতবর্ষের ইতিহাসে জল, জমি, জঙ্গল, পাহাড়, সমস্ত যেগুলো অনুর্বর ছিল, চাষের অনুপযুক্ত ছিল, সেই সমস্ত জায়গাকে বসবাসযোগ্য করে তুলেছিল। ফলে তাদের যে ঐতিহাসিকভাবে তাদের যে স্বীকৃতি পাওয়ার কথা, ইতিহাসে তাদের যে ঠাঁই পাওয়ার কথা, আমরা আদিবাসীরা সেইভাবে ঠাঁই পাইনি বা এখনো আমাদেরকে সেইভাবে গুরুত্ব দেওয়া হচ্ছে না। সবাই বলে আমরা আদিম জাতি, আমাদের সবকিছু অধিকার নাকি আদিবাসীদের। তাই যদি হবে, তাহলে আমরা এই আদিবাসীরা আজকে 50টা আদিবাসী, সমস্ত যে 50টা আদিবাসী আমরা সংগঠন আছি, তারা কেন একত্রিতভাবে আজকে গাজলে এলাম? আপনারা কি সবাই জানেন আমরা কেন এখানে এসেছি? যে সমস্ত বিভিন্ন জেলার নেতৃত্ববর্গ আমরা এখানে এসেছি, কেন আপনাদের মধ্যে আমরা এই গাজলে এসে উপস্থিত হলাম? একটু আগে আমাদের বক্তা বলেছেন, এই যে তথাকথিত এই বিল্ডিংগুলো বা ভালো ভালো বাড়িগুলো ঠিকভাবে যদি আরো ইতিহাস ঘেঁটে দেখা যায়, বেশিরভাগ জমি হচ্ছে আদিবাসীদের। শুধু সেটাই নয়, বর্তমানে যেটুকু আদিবাসীদের জমি আছে, সেই সমস্ত আদিবাসীদের জমি, জমি মাফিয়াদের যোগসাজশে মাননীয় সরকারের যারা এখানে দায়িত্বে আছেন, ভূমি রাজস্ব দপ্তরে যারা বসে আছেন, প্রশাসনে যারা বসে আছেন, তারা বিভিন্নভাবে দালালের কাছে উৎকোচ গ্রহণ করে এই যে আদিবাসীদের জমিটাকে বেআইনিভাবে, অন্যায্যভাবে তাদেরকে বঞ্চিত করে অআদিবাসীদের নামে রেকর্ড করছেন এবং তাদেরকে উচ্ছেদ করছেন। আমাদের আসার এখানে উদ্দেশ্য হচ্ছে এটাই যে বিএলআরওর নেতৃত্বে প্রশাসন যেভাবে আদিবাসীদেরকে এখান থেকে উচ্ছেদ করছে, যেটা সহ্যের সীমা অতিক্রম করে গিয়েছে বলে আজকে আমরা অল আদিবাসী অর্গানাইজেশন এখানে উপস্থিত হয়েছি এই প্রতিবাদটা জানাতে যে বিএলআরও সাহেব এবং আপনার সাঙ্গপাঙ্গারা আপনারা যেটা করছেন সেটা আমরা মানতে পারছি না। ᱵᱟᱞᱮ ᱵᱟᱛᱟᱣ ᱮᱫᱟ, আমরা মানতে চাইছি না। বেশি কিছু বলবো না, অশনি সংকেত খুব সংক্ষেপে বললাম। আজকে শুধু গাজলে আমরা শান্তিপূর্ণভাবে আপনার কাছে করজোড়ে মিনতি জানাতে এসেছি। পাঁচজন নয়, আমাদের 10-12 জনকে কাইন্ডলি অ্যালাউ করুন, অ্যালাউ আস। কমসে কম 12 জনকে আপনি আমাদের প্রতিনিধিকে সেখানে বসার সুযোগ করে দেবেন। এবং আমাদের যে বক্তব্য, আমাদের যে আবেদন মূলে আগামী কাল থেকে আমরা এখানে একটা সুপারভিশন টিম করে দিয়ে যাব আদিবাসী অর্গানাইজেশনের তরফ থেকে। তারা প্রতিনিয়ত আপনার কাজকর্মের উপর লক্ষ্য রাখবে। ᱵᱮᱱᱟᱣ ᱟᱵᱚ ᱥᱮ ᱵᱟᱵᱚ ᱵᱮᱱᱟᱣᱟ? ᱠᱚᱢᱤᱴᱤ ᱵᱚ ᱵᱮᱱᱟᱣᱟ ᱥᱮ ᱵᱟᱵᱚ ᱵᱮᱱᱟᱣᱟ? ᱱᱚᱣᱟ ᱠᱚ ᱞᱚᱠᱠᱷᱚ ᱵᱚ ᱫᱚᱦᱚᱭᱟ ᱥᱮ ᱵᱟᱵᱚ ᱫᱚᱦᱚᱭᱟ? ᱨᱟᱸᱜᱟᱜᱼᱟ ᱥᱮ ᱵᱟᱵᱚ ᱨᱟᱸᱜᱟᱜᱼᱟ? ᱡᱩᱢᱤᱫᱚᱜᱼᱟ ᱥᱮ ᱵᱟᱵᱚ ᱡᱩᱢᱤᱫᱚᱜᱼᱟ? ᱮᱵᱷᱮᱱ ᱠᱚᱣᱟ ᱵᱚ ᱥᱮ ᱵᱟᱵᱚ ᱮᱵᱷᱮᱱ ᱠᱚᱣᱟ? ᱮᱵᱷᱮᱱᱚᱜᱼᱟ ᱥᱮ ᱵᱟᱵᱚ ᱮᱵᱷᱮᱱᱚᱜᱼᱟ? ᱠᱩᱞᱤ ᱛᱟᱵᱚᱱ ᱯᱮ, ᱡᱮ ᱠᱚᱡᱚᱱ ᱯᱮ ᱦᱮᱡ ᱟᱠᱟᱱᱟ, ᱱᱤᱡᱮ ᱱᱤᱡᱮ ᱢᱚᱱ ᱛᱮ ᱠᱩᱞᱤ ᱯᱮ, ᱪᱮᱫᱟᱜ ᱛᱤᱦᱤᱧ ᱫᱚ ᱱᱚᱰᱮ ᱵᱟᱵᱚ ᱮᱥᱮᱫ ᱫᱟᱲᱮᱭᱟᱫᱟ, ᱛᱤᱦᱤᱧ ᱫᱚ ᱪᱮᱫᱟᱜ ᱵᱟᱵᱚ ᱯᱮᱨᱮᱡ ᱫᱟᱲᱮᱭᱟᱫᱟ? ᱤᱧᱟᱹᱜ ᱠᱩᱞᱤ ᱫᱚ ᱱᱚᱣᱟ ᱦᱩᱭᱩᱜ ᱠᱟᱱᱟ᱾ ᱟᱞᱮ ᱢᱩᱨᱥᱤᱫᱟᱵᱟᱫᱽ ᱠᱷᱚᱱ ᱮᱱᱦᱤᱞᱳᱜ ᱱᱚᱰᱮ 14 ᱛᱟᱹᱨᱤᱠᱷ ᱞᱮ ᱡᱚᱢᱟ ᱦᱚᱪᱚᱭᱮᱫ ᱠᱟᱱ ᱛᱟᱦᱮᱸᱫ ᱨᱮ, ᱮᱱᱦᱤᱞᱳᱜ ᱤᱧ ᱢᱮᱱ ᱞᱮᱫᱟ, ᱜᱟᱡᱚᱞ ᱨᱮᱱ ᱟᱥᱮ ᱯᱟᱥᱮ ᱛᱤᱱᱟᱹᱜ ᱦᱚᱲ ᱢᱮᱱᱟᱜ ᱵᱚᱱᱟ, ᱛᱤᱱᱟᱹᱜ ᱟᱹᱫᱤᱵᱟᱹᱥᱤ ᱢᱮᱱᱟᱜ ᱯᱮᱭᱟ, ᱢᱟ ᱯᱮ ᱡᱟᱣᱨᱟᱜ ᱯᱮ, ᱠᱚᱢ ᱯᱚᱠᱠᱷᱮ ᱯᱮᱭᱟ ᱜᱟᱹᱰᱤ ᱞᱮ ᱟᱹᱜᱩᱭᱮᱫᱟ᱾ ᱥᱮᱨᱚᱠᱚᱢ ᱡᱩᱫᱤ ᱠᱷᱟᱡ ᱢᱚᱬᱮ ᱜᱚᱴᱮᱡ ᱜᱟᱹᱰᱤ ᱞᱮ ᱟᱹᱜᱩᱭᱟ᱾ ᱟᱞᱮ ᱢᱩᱨᱥᱤᱫᱟᱵᱟᱫᱽ ᱠᱷᱚᱱ ᱛᱮᱦᱮᱧ ᱢᱚᱬᱮ ᱜᱚᱴᱮᱡ ᱜᱟᱹᱰᱤ ᱛᱮᱞᱮ ᱦᱮᱡ ᱠᱟᱱᱟ ᱟᱯᱮ ᱴᱷᱮᱡ᱾ ᱟᱹᱰᱤ ᱢᱚᱡᱽ ᱛᱮᱯᱮ ᱡᱚᱢ ᱧᱩ ᱯᱮ ᱮᱢ ᱠᱟᱣᱟᱫ ᱞᱮᱭᱟ, ᱟᱹᱰᱤ ᱟᱹᱰᱤ ᱟᱭᱢᱟ ᱫᱷᱚᱱᱭᱚᱵᱟᱫ᱾ ᱢᱚᱱᱳᱡᱽ ᱪᱚᱲᱮ ᱟᱨ ᱚᱠᱚᱭ ᱠᱚ ᱡᱚᱛᱚ ᱥᱚᱝᱜᱚ ᱯᱟᱝᱜᱚ ᱡᱚᱛᱚ ᱦᱚᱲ ᱜᱮ ᱟᱹᱰᱤ ᱢᱟᱱᱮ ᱫᱷᱚᱱᱭᱚᱵᱟᱫ ᱤᱧ ᱵᱟᱰᱟᱭ ᱦᱚᱪᱚᱭᱮᱫ ᱯᱮᱭᱟ᱾ ᱢᱮᱱᱠᱷᱟᱱ ᱚᱱᱟ ᱫᱚ ᱞᱟᱹᱴᱩ ᱠᱟᱛᱷᱟ ᱫᱚ ᱵᱟᱝ ᱠᱟᱱᱟ᱾ ᱟᱵᱚ ᱠᱤ ᱵᱚ ᱪᱮᱛᱚᱱᱚᱜᱼᱟ ᱥᱮ ᱵᱟᱵᱚ ᱪᱮᱛᱚᱱᱚᱜᱼᱟ? ᱟᱵᱚ 22 ᱨᱮᱱ ᱠᱚᱲᱟ ᱠᱚ ᱠᱩᱲᱤ ᱠᱚ ᱚᱠᱟ ᱚᱯᱚᱥᱚᱝᱥᱠᱨᱤᱛᱤ, ᱚᱠᱟ ᱥᱮᱫ ᱵᱚ ᱪᱟᱞᱟᱜ ᱠᱟᱱᱟ, ᱚᱱᱟ ᱠᱷᱚᱱ ᱱᱚᱛᱮ ᱨᱩᱣᱟᱹᱲ ᱠᱟᱛᱮ ᱟᱵᱚᱣᱟᱜ ᱚᱠᱟ ᱦᱚᱠ ᱠᱟᱱᱟ, ᱚᱠᱟᱴᱟᱜ ᱟᱹᱭᱫᱟᱹᱨ ᱠᱟᱱᱟ, ᱵᱷᱚᱵᱤᱥᱥᱚᱛ ᱨᱮ ᱚᱠᱟ ᱞᱮᱠᱟᱛᱮ ᱟᱵᱚᱣᱟᱜ ᱵᱚᱦᱚᱜ ᱪᱚᱴ ᱛᱮ ᱛᱤᱸᱜᱩ ᱛᱟᱦᱮᱱ ᱢᱟ, ᱟᱵᱚ ᱟᱹᱫᱤᱵᱟᱹᱥᱤ ᱢᱮᱱᱛᱮ ᱚᱠᱟᱴᱟᱜ ᱠᱚ ᱦᱤᱨᱠᱷᱟᱹ ᱟᱵᱚᱱ ᱠᱟᱱ, ᱵᱟᱠᱚ ᱜᱨᱟᱡᱽᱡᱚ ᱟᱵᱚᱱ ᱠᱟᱱ, ᱱᱚᱣᱟ ᱠᱷᱚᱱ ᱵᱚ ᱩᱰᱩᱠ ᱦᱤᱡᱩᱜᱼᱟ ᱥᱮ ᱵᱟᱝ, ᱱᱚᱣᱟ ᱨᱮᱭᱟᱜ ᱪᱤᱱᱛᱟᱹ ᱵᱷᱟᱵᱽᱱᱟ ᱞᱟᱹᱜᱤᱫ ᱛᱮᱦᱮᱧ ᱫᱚ ᱱᱚᱰᱮ ᱱᱮᱦᱚᱨ ᱞᱮ ᱫᱚᱦᱚ ᱦᱚᱴᱚ ᱠᱟᱜ ᱠᱟᱱᱟ᱾ ᱟᱨᱦᱚᱸ ᱱᱚᱝᱠᱟ ᱜᱟᱡᱚᱞ ᱨᱮ ᱥᱮ ᱱᱚᱣᱟ ᱢᱟᱞᱫᱟ ᱨᱮ ᱯᱨᱚᱛᱤᱜᱽᱜᱟᱭ ᱛᱟᱵᱚᱱ ᱯᱮ, ᱱᱚᱣᱟ ᱠᱷᱚᱱ ᱚᱱᱛᱚᱛᱚ 1000 ᱜᱩᱱ ᱦᱚᱲ ᱡᱮᱱᱚ ᱵᱚ ᱡᱚᱢᱚᱜ, ᱱᱚᱰᱮ ᱵᱚ ᱡᱟᱣᱨᱟᱜ, ᱟᱵᱚ ᱟᱹᱫᱤᱵᱟᱹᱥᱤ ᱠᱚ ᱱᱚᱣᱟ ᱮᱞᱟᱠᱟ ᱡᱟᱛᱮ ᱵᱚ ᱯᱮᱨᱮᱡ, ᱟᱨ ᱱᱩᱠᱩ ᱡᱮᱱᱚ ᱠᱚ ᱛᱷᱟᱨ ᱛᱷᱟᱨᱟᱣ ᱦᱚᱪᱚᱜ ᱟᱵᱚᱣᱟᱜ ᱪᱮᱦᱨᱟ ᱧᱮᱞᱛᱮ᱾ ᱛᱮᱦᱮᱧ ᱫᱚ ᱵᱟᱠᱚ ᱵᱚᱛᱚᱨ ᱞᱮᱱᱟ᱾ ᱪᱤᱱᱛᱟᱹᱭ ᱯᱮ, ᱟᱛᱳ ᱨᱮ ᱴᱚᱞᱟ ᱨᱮ ᱪᱟᱞᱟᱣ ᱠᱟᱛᱮ ᱢᱤᱫᱴᱮᱱ ᱱᱮᱦᱚᱨᱤᱧ ᱫᱚᱦᱚ ᱦᱚᱴᱚ ᱠᱟᱜ ᱠᱟᱱᱟ, ᱛᱮᱦᱮᱧ ᱫᱚ ᱢᱚᱬᱮ ᱜᱚᱴᱮᱡ ᱜᱟᱹᱰᱤ ᱞᱮ ᱟᱹᱜᱩ ᱠᱟᱫᱟ, ᱮᱱᱦᱚᱸ ᱵᱤᱨᱵᱷᱩᱢ ᱠᱷᱚᱱ ᱟᱨᱚ ᱱᱚᱨᱛᱷ ᱵᱮᱝᱜᱚᱞ ᱠᱷᱚᱱ ᱚᱱᱛᱚᱛᱚ 50 ᱠᱷᱚᱱ 500 ᱠᱟᱛᱮ ᱜᱟᱹᱰᱤ ᱡᱩᱫᱤ ᱦᱮᱡ ᱠᱟᱛᱮ ᱵᱚ ᱯᱮᱨᱮᱡᱟ, ᱛᱟᱦᱚᱞᱮ ᱵᱚ ᱵᱩᱡᱷᱟᱹᱣᱟ ᱟᱵᱚ ᱟᱹᱫᱤᱵᱟᱹᱥᱤ ᱢᱮᱱᱟᱜ ᱵᱚᱱᱟ, ᱵᱟᱝᱠᱷᱟᱱ ᱫᱚᱠᱚ ᱪᱟᱵᱟ ᱠᱮᱫ ᱵᱚᱱᱟ, ᱪᱟᱵᱟᱜ ᱟᱵᱚ᱾ ᱟᱹᱰᱤ ᱡᱟᱹᱥᱛᱤ ᱫᱚ ᱵᱟᱹᱧ ᱨᱚᱲᱟ᱾ ᱵᱚᱭᱦᱟ ᱠᱚ, ᱜᱚᱜᱚ ᱠᱚ, ᱢᱤᱥᱨᱟ ᱠᱚ, ᱟᱵᱚᱣᱟᱜ ᱚᱠᱟ ᱨᱮᱸᱜᱮᱡ, ᱚᱠᱟ ᱫᱚ ᱟᱵᱚᱣᱟᱜ ᱨᱤᱡᱟᱨᱵᱷᱮᱥᱚᱱ ᱯᱳᱥᱴ, ᱚᱱᱟ ᱢᱟᱠᱚ ᱨᱮᱡ ᱮᱫ ᱵᱚᱱ ᱜᱮ, ᱩᱱᱠᱩ ᱫᱚ ᱟᱵᱚ ᱧᱩᱛᱩᱢ ᱛᱮ ᱚᱠᱚᱭ ᱠᱟᱱᱟ ᱠᱚ ᱯᱨᱚᱦᱚᱨᱤ, ᱚᱠᱚᱭ ᱠᱟᱱᱟ ᱠᱚ ᱢᱟᱦᱟᱛᱚ, ᱩᱱᱠᱩ ᱫᱚ ᱥᱟᱛ ᱯᱟᱥ ᱠᱚ ᱚᱞᱚᱜ ᱠᱟᱱᱟ, ᱥᱟᱱᱛᱟᱞ ᱚᱞᱚᱜ ᱠᱟᱱᱟ ᱠᱚ, ᱵᱷᱩᱢᱤᱡ ᱚᱞᱚᱜ ᱠᱟᱱᱟ ᱠᱚ, ᱞᱮᱯᱪᱟ᱾ ᱟᱫᱚ ᱩᱱᱠᱩ ᱫᱚ ᱡᱟᱹᱛ ᱫᱚᱠᱚ ᱵᱟᱝ ᱠᱟᱱᱟ᱾ ᱚᱱᱠᱟ ᱜᱮ ᱠᱷᱮᱛ ᱨᱮᱦᱚᱸ ᱟᱠᱚ ᱫᱚ ᱟᱵᱚᱣᱟᱜ ᱴᱟᱭᱴᱮᱞ, ᱟᱵᱚᱣᱟᱜ ᱵᱷᱤᱛᱨᱤ ᱨᱮᱭᱟᱜ ᱚᱠᱟ ᱮᱱᱛᱮ ᱟᱵᱚᱣᱟᱜ ᱥᱟᱵ ᱠᱟᱥᱴ, ᱚᱱᱟ ᱠᱚ ᱠᱩᱢᱲᱩᱭᱮᱫᱟ ᱟᱨ ᱠᱷᱮᱛ ᱦᱚᱸᱠᱚ ᱦᱟᱛᱟᱣᱮᱫ ᱛᱟᱵᱚᱱᱟ, ᱪᱟᱹᱠᱨᱤ ᱵᱟᱹᱠᱨᱤ ᱚᱞ ᱯᱟᱲᱦᱟᱣ ᱡᱚᱛᱚ ᱡᱟᱭᱜᱟ ᱠᱚ ᱮᱲᱮᱭᱮᱫ ᱵᱚᱱᱟ᱾ ᱟᱫᱚ ᱦᱮᱸᱫᱟ ᱦᱚᱲ ᱛᱤᱱᱟᱹᱜ ᱫᱤᱱ ᱟᱨ ᱛᱤᱱᱟᱹᱜ ᱫᱤᱱ ᱵᱟᱵᱚ ᱪᱮᱛᱚᱱᱚᱜᱼᱟ ᱠᱤ? ᱱᱮᱦᱚᱨᱤᱧ ᱫᱚᱦᱚᱭᱮᱫᱟ, ᱵᱟᱵᱚ ᱡᱩᱢᱤᱫᱟᱜ ᱠᱟᱱ ᱛᱮᱠᱚ ᱨᱮᱡᱮᱫ ᱵᱚᱱᱟ, ᱵᱟᱵᱚ ᱡᱩᱢᱤᱫᱮᱫ ᱛᱮ ᱵᱟᱵᱚ ᱫᱟᱲᱮᱜ ᱠᱟᱱᱟ, ᱵᱟᱵᱚ ᱡᱩᱢᱤᱫᱟᱜ ᱛᱮᱠᱚ ᱟᱵᱚ ᱫᱚ ᱢᱤᱫ ᱥᱟᱨ ᱨᱮᱠᱚ ᱴᱷᱮᱞᱟᱣ ᱜᱤᱰᱤ ᱟᱠᱟᱫ ᱵᱚᱱᱟ, ᱵᱟᱵᱚ ᱡᱩᱢᱤᱫᱚᱜ ᱠᱟᱱᱛᱮ ᱟᱵᱚ ᱫᱚ ᱪᱤᱞᱤ ᱦᱚᱸ ᱵᱟᱠᱚ ᱢᱚᱱᱮᱭᱮᱫ ᱵᱚᱱᱟ᱾ ᱟᱫᱚ ᱛᱤᱥ ᱵᱚ ᱡᱩᱢᱤᱫᱚᱜᱼᱟ? ᱟᱨ ᱛᱤᱥ ᱨᱮᱵᱚ ᱟᱵᱚ ᱫᱚᱵᱚ ᱱᱤᱡᱮᱛᱮ ᱱᱤᱡᱮᱨᱟᱜ ᱵᱚᱦᱚᱜ ᱫᱚ ᱪᱚᱴ ᱥᱮᱫ ᱨᱟᱠᱟᱵ ᱠᱟᱛᱮ ᱵᱚ ᱢᱮᱱᱟ, ᱟᱫᱚ ᱵᱟᱵᱚ ᱵᱟᱛᱟᱣᱟ, ᱚᱠᱟ ᱚᱫᱷᱤᱠᱟᱨ ᱢᱮᱱᱟᱜᱼᱟ ᱚᱱᱟ ᱵᱚ ᱦᱟᱛᱟᱣᱟ᱾ ᱟᱹᱰᱤ ᱡᱟᱹᱥᱛᱤ ᱫᱚ ᱵᱟᱹᱧ ᱢᱮᱱᱟ, ᱟᱨᱚ ᱟᱨᱚ ᱵᱚᱠᱛᱟ ᱢᱮᱱᱟᱜ ᱠᱚᱣᱟ, ᱨᱚᱲ ᱛᱟᱵᱮᱱᱟ ᱠᱚ᱾ ᱛᱚᱵᱮ ᱱᱮᱦᱚᱨᱤᱧ ᱛᱟᱦᱮᱱ ᱠᱟᱱᱟ, ᱟᱨᱦᱚᱸ ᱜᱟᱡᱚᱞ ᱨᱮ ᱚᱱᱛᱮ 6 ᱢᱟᱥ ᱠᱷᱚᱱ 1 ᱵᱚᱪᱷᱚᱨ ᱨᱮ ᱦᱚᱦᱚᱭ ᱛᱟᱵᱚᱱ ᱯᱮ, ᱟᱨᱦᱚᱸ ᱟᱞᱮ ᱱᱚᱝᱠᱟ ᱜᱮ ᱜᱟᱹᱰᱤ ᱠᱟᱛᱮ ᱟᱨᱦᱚᱸ ᱮᱴᱟᱜ ᱠᱷᱚᱱ ᱵᱚ ᱦᱤᱡᱩᱜᱼᱟ, ᱱᱚᱣᱟ ᱫᱚᱵᱚ ᱪᱮᱯᱮᱫᱟ᱾ ᱡᱩᱫᱤ ᱠᱟᱛᱷᱟ ᱵᱟᱭ ᱟᱸᱡᱚᱢᱟ, যদি বিএলআর সাহেব আপনি আমাদের দাবি মূলে কাজ শুরু না করেন, আমরা বলছি, 6 মাস থেকে 1 বছরের মধ্যে আমরা অন্তত এই গাজলটাকে অবরুদ্ধ রাখবো, এটুকু হুঁশিয়ারি দিয়ে আপনাকে সতর্ক করে দিয়ে দিলাম। আমরা মুর্শিদাবাদ থেকে এসেছি, গোটা পশ্চিমবঙ্গ থেকে এসে গাজলকে অবরুদ্ধ করে রাখবো, আমাদের আদিবাসী দাবির মতো যদি কাজ না হয়। সবাইকে ধন্যবাদ এবং কৃতজ্ঞতা জানিয়ে আমি আমার বক্তব্য এখানে শেষ করছি। ᱦᱩᱞᱥᱟᱹᱭ ᱡᱚᱦᱟᱨ, ᱢᱚᱡᱽ ᱛᱮ ᱛᱟᱦᱮᱱ ᱛᱟᱵᱚᱱᱟ᱾